ᱛᱮᱦᱮᱧ ᱟᱵᱚ ᱵᱚᱱ ᱧᱮᱞᱟ, ᱠᱤᱪᱷᱩ ᱫᱤᱱ ᱢᱟᱲᱟᱝ ᱨᱮ ᱡᱟᱦᱟᱸ ᱞᱮᱠᱟ ᱥᱟᱱᱛᱟᱞ ᱯᱚᱨᱜᱚᱱᱟ ᱨᱮ ᱚᱞᱪᱤᱠᱤ ᱠᱚ ᱵᱤᱨᱳᱫᱷ ᱞᱮᱫᱟ ᱠᱤᱪᱷᱩ ᱜᱟᱱ ᱯᱟᱹᱴᱷᱩᱣᱟᱹ ᱠᱚ, ᱴᱷᱤᱠ ᱚᱱᱠᱟ ᱜᱮ ᱚᱱᱟ ᱥᱟᱱᱛᱟᱞ ᱯᱚᱨᱜᱚᱱᱟ ᱨᱮᱜᱮ ᱛᱮᱦᱮᱧ ᱡᱟᱦᱟᱸᱭ ᱥᱴᱤᱯᱷᱟᱱ ᱴᱩᱰᱩ ᱟᱭᱟᱜ ᱤᱭᱩᱴᱩᱵᱽ ᱪᱮᱱᱮᱞ ᱨᱮ ᱦᱮᱡ ᱠᱟᱛᱮ ᱦᱚᱸᱭ ᱞᱟᱹᱭ ᱠᱮᱫᱟᱭ ᱡᱮ ᱤᱧ ᱚᱞᱪᱤᱠᱤᱧ ᱥᱟᱯᱳᱨᱴᱟ, ᱤᱧ ᱚᱞᱪᱤᱠᱤᱧ ᱥᱟᱯᱳᱨᱴᱟ, ᱱᱤᱭᱟᱹ ᱠᱟᱛᱷᱟ ᱦᱚᱸᱭ ᱞᱟᱹᱭ ᱠᱮᱫᱟᱭ᱾ ᱢᱮᱱᱠᱷᱟᱱ ᱛᱮᱦᱮᱧ ᱱᱚᱣᱟ ᱥᱮᱨᱮᱧ ᱛᱟᱞᱟ ᱠᱷᱚᱱᱟᱜ, ᱱᱚᱣᱟ ᱠᱷᱚᱱᱟᱜ ᱦᱚᱸ ᱵᱩᱡᱷᱟᱹᱜ ᱠᱟᱱᱟ ᱡᱮ ᱟᱡ ᱵᱟᱹᱦᱩ ᱛᱮᱦᱮᱧ ᱱᱚᱣᱟ ᱤᱭᱩᱴᱩᱵᱽ ᱪᱮᱱᱮᱞ ᱨᱮ ᱡᱟᱦᱟᱸ ᱞᱮᱠᱟᱱᱟᱜ ᱥᱮᱨᱮᱧᱮ ᱟᱯᱞᱳᱰ ᱠᱟᱫᱟ ᱥᱮ ᱡᱟᱦᱟᱸ ᱞᱮᱠᱟᱱᱟᱜ ᱥᱮᱨᱮᱧ ᱛᱮᱦᱮᱧ ᱯᱟᱥᱱᱟᱣ ᱠᱟᱫᱟᱭ, ᱱᱚᱣᱟ ᱠᱷᱚᱱᱟᱜ ᱵᱩᱡᱷᱟᱹᱜ ᱠᱟᱱᱟ ᱡᱮ ᱥᱴᱤᱯᱷᱟᱱ ᱴᱩᱰᱩ ᱛᱮᱦᱮᱧ ᱤᱭᱩᱴᱩᱵᱽ ᱨᱮ ᱦᱮᱡ ᱠᱟᱛᱮ ᱡᱟᱦᱟᱸ ᱠᱟᱛᱷᱟᱭ ᱞᱟᱹᱭ ᱠᱟᱫᱟ ᱡᱮ ᱤᱧ ᱚᱞᱪᱤᱠᱤᱧ ᱥᱟᱯᱳᱨᱴᱟ, ᱢᱮᱱᱠᱷᱟᱱ ᱚᱱᱟ ᱫᱚ ᱟᱫᱚ ᱢᱚᱱᱮ ᱠᱷᱚᱱᱟᱜ ᱫᱚ ᱯᱟᱞᱮᱱ ᱵᱟᱭ ᱞᱟᱹᱭ ᱠᱟᱫᱟ᱾ ᱟᱨ ᱚᱱᱟ ᱠᱷᱟᱹᱛᱤᱨ ᱛᱮ ᱛᱮᱦᱮᱧ ᱟᱭᱟᱜ ᱢᱚᱱᱮ ᱵᱷᱤᱛᱤᱨ ᱨᱮ ᱡᱟᱦᱟᱸ ᱚᱨᱤᱡᱤᱱᱟᱞ ᱠᱟᱛᱷᱟ ᱢᱮᱱᱟᱜᱼᱟ, ᱛᱮᱦᱮᱧ ᱢᱚᱱᱮ ᱵᱷᱤᱛᱤᱨ ᱨᱮ ᱡᱟᱦᱟᱸ ᱠᱟᱛᱷᱟ ᱢᱮᱱᱟᱜᱼᱟ, ᱱᱚᱣᱟ ᱫᱚ ᱯᱟᱞᱮᱱ ᱟᱡ ᱵᱟᱭ ᱞᱟᱹᱭ ᱠᱮᱫᱟ᱾ ᱢᱮᱱᱠᱷᱟᱱ ᱫᱤᱱᱟᱹᱢ ᱠᱷᱚᱵᱚᱨ ᱧᱮᱞ ᱥᱟᱱᱟᱢ ᱠᱚ ᱥᱟᱹᱜᱩᱱ ᱫᱟᱨᱟᱢ᱾ ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱵᱚᱱᱟ᱾ ᱫᱤᱱᱟᱹᱢ ᱫᱤᱱ ᱞᱮᱠᱟ ᱛᱮᱦᱮᱧ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱢᱮᱱᱠᱷᱟᱱ ᱢᱤᱫ ᱜᱷᱟᱹᱲᱤ ᱞᱟᱦᱟ ᱱᱚᱣᱟ ᱵᱷᱤᱰᱤᱭᱳ ᱨᱮ ᱡᱟᱦᱟᱸ ᱵᱷᱤᱰᱤᱭᱳ ᱠᱞᱤᱯ ᱵᱚᱱ ᱧᱮᱞᱮᱫ ᱛᱟᱦᱮᱸᱫ, ᱱᱚᱣᱟ ᱵᱷᱤᱰᱤᱭᱳ ᱨᱮ ᱛᱮᱦᱮᱧ ᱚᱠᱟ ᱞᱮᱠᱟ ᱥᱟᱱᱛᱟᱲ ᱠᱚᱭᱤᱡ ᱵᱚᱸᱜᱟ, ᱢᱟᱱᱮ ᱥᱟᱱᱛᱟᱲ ᱠᱚᱨᱮᱱ ᱡᱟᱦᱟᱸᱭ ᱵᱚᱸᱜᱟ ᱠᱚ ᱢᱮᱱᱟᱜ ᱠᱚᱣᱟ, ᱢᱟᱨᱟᱝ ᱵᱩᱨᱩ ᱢᱮᱱᱟᱭᱟ, ᱢᱚᱬᱮ ᱠᱚ ᱛᱩᱨᱩᱭ ᱠᱚ ᱢᱮᱱᱟᱜ ᱠᱚᱣᱟ, ᱟᱨ ᱵᱟᱝ ᱡᱟᱦᱮᱨ ᱟᱭᱳ ᱢᱮᱱᱟᱭᱟ, ᱟᱨ ᱩᱱᱠᱩ ᱠᱚ ᱢᱩᱫᱽᱨᱮ ᱡᱟᱦᱟᱸᱭ ᱢᱟᱨᱟᱝ ᱵᱩᱨᱩ ᱱᱤᱛᱚᱜ ᱚᱯᱚᱢᱟᱱᱮ ᱠᱟᱱᱟ ᱠᱚ᱾ ᱚᱯᱚᱢᱟᱱᱮ ᱠᱟᱱᱟ ᱠᱚ ᱚᱠᱚᱭ? ᱚᱯᱚᱢᱟᱱᱮ ᱠᱟᱱᱟ ᱠᱚ ᱩᱱᱠᱩ ᱡᱟᱦᱟᱸᱭ ᱫᱚ ᱱᱤᱛᱚᱜ ᱥᱟᱱᱛᱟᱲ ᱧᱩᱛᱩᱢ ᱠᱟᱛᱮᱫ ᱥᱟᱱᱛᱟᱲ ᱠᱚ ᱞᱟᱹᱭᱚᱜ ᱠᱟᱱᱟ, ᱢᱟᱱᱮ ᱥᱟᱱᱛᱟᱲ ᱫᱚᱠᱚ ᱵᱟᱝ ᱠᱟᱱᱟ, ᱢᱟᱱᱮ ᱚᱨᱤᱡᱤᱱᱟᱞ ᱥᱟᱱᱛᱟᱲ ᱫᱚᱠᱚ ᱵᱟᱝ ᱠᱟᱱᱟ, ᱩᱱᱠᱩ ᱫᱚ ᱰᱩᱯᱞᱤᱠᱮᱴ ᱥᱟᱱᱛᱟᱲ ᱠᱟᱱᱟ ᱠᱚ᱾ ᱟᱨ ᱰᱩᱯᱞᱤᱠᱮᱴ ᱥᱟᱱᱛᱟᱲ ᱠᱚᱜᱮ ᱱᱤᱛᱚᱜ ᱢᱟᱨᱟᱝ ᱵᱩᱨᱩ ᱠᱚ ᱚᱯᱚᱢᱟᱱᱮ ᱠᱟᱱᱟ ᱠᱚ᱾ ᱟᱨ ᱚᱱᱟ ᱞᱮᱠᱟᱛᱮ ᱢᱟᱨᱟᱝ ᱵᱩᱨᱩ ᱫᱚ ᱥᱚᱭᱛᱟᱱ ᱢᱮᱱᱛᱮ ᱦᱚᱸᱠᱚ ᱞᱟᱹᱭ ᱠᱟᱱᱟ ᱥᱮᱨᱮᱧ ᱛᱟᱞᱟᱛᱮ᱾ ᱢᱮᱱᱠᱷᱟᱱ ᱛᱮᱦᱮᱧ ᱱᱚᱣᱟ ᱦᱚᱸ ᱠᱩᱠᱞᱤ ᱦᱤᱡᱩᱜᱼᱟ, ᱡᱩᱫᱤ ᱩᱱᱠᱩ ᱥᱟᱱᱛᱟᱲ ᱠᱟᱱ ᱠᱷᱟᱱ ᱠᱚ, ᱛᱟᱦᱚᱞᱮ ᱛᱤᱥ ᱦᱚᱸ ᱩᱱᱠᱩ ᱫᱚ ᱥᱟᱱᱛᱟᱲ ᱦᱩᱭ ᱠᱟᱛᱮᱫ ᱥᱟᱱᱛᱟᱲ ᱨᱮᱱ ᱢᱟᱨᱟᱝ ᱵᱩᱨᱩ ᱫᱚ ᱵᱟᱠᱚ ᱚᱯᱚᱢᱟᱱ ᱫᱟᱲᱮᱭᱟᱭᱟ ᱠᱚ᱾ ᱢᱮᱱᱠᱷᱟᱱ ᱛᱮᱦᱮᱧ ᱱᱩᱠᱩ ᱥᱟᱱᱛᱟᱲ ᱫᱚᱠᱚ ᱵᱟᱝ ᱠᱟᱱᱟ, ᱟᱨ ᱚᱱᱟ ᱠᱷᱟᱹᱛᱤᱨ ᱛᱮ ᱛᱮᱦᱮᱧ ᱱᱩᱠᱩ ᱫᱚ ᱥᱟᱱᱛᱟᱲᱤᱡ ᱵᱚᱸᱜᱟ, ᱢᱮᱱᱮᱠ ᱡᱟᱦᱟᱸᱭ ᱢᱟᱨᱟᱝ ᱵᱩᱨᱩ ᱥᱟᱱᱛᱟᱲᱤᱡ ᱵᱚᱸᱜᱟ ᱠᱟᱱᱟᱭ, ᱟᱨ ᱱᱩᱭ ᱥᱟᱱᱛᱟᱲᱤᱡ ᱵᱚᱸᱜᱟ ᱠᱚ ᱚᱯᱚᱢᱟᱱᱮ ᱠᱟᱱᱟ ᱠᱚ᱾ ᱱᱩᱠᱩ ᱫᱚ ᱯᱟᱞᱮᱱ ᱥᱟᱱᱛᱟᱲ ᱧᱩᱛᱩᱢ ᱠᱟᱛᱮᱫ ᱛᱮᱦᱮᱧ ᱡᱟᱦᱟᱸ ᱫᱚᱠᱚ ᱮᱥᱴᱤ ᱠᱚ ᱞᱟᱹᱭᱚᱜ ᱠᱟᱱᱟ, ᱢᱮᱱᱠᱷᱟᱱ ᱛᱮᱦᱮᱧ ᱡᱟᱦᱟᱸᱭ ᱠᱚ ᱮᱥᱴᱤ ᱠᱚ ᱞᱟᱹᱭᱚᱜ ᱠᱟᱱᱟ, ᱢᱮᱱᱠᱷᱟᱱ ᱮᱥᱴᱤ ᱫᱚᱠᱚ ᱵᱟᱝ ᱠᱟᱱᱟ᱾ ᱩᱱᱠᱩ ᱫᱚ ᱥᱟᱱᱛᱟᱲ ᱧᱩᱛᱩᱢ ᱠᱟᱛᱮᱫ ᱮᱥᱴᱤ ᱡᱩᱲᱟᱹ ᱠᱚ ᱦᱟᱛᱟᱣ ᱫᱟᱠᱚ, ᱢᱮᱱᱠᱷᱟᱱ ᱩᱱᱠᱩ ᱫᱚ ᱮᱴᱟᱜ ᱫᱷᱚᱨᱚᱢ ᱨᱮᱠᱚ ᱪᱟᱞᱟᱣ ᱠᱟᱱᱟ᱾ ᱢᱮᱱᱠᱷᱟᱱ ᱛᱮᱦᱮᱧ ᱱᱚᱣᱟ ᱫᱷᱚᱨᱢᱚ ᱱᱤᱨᱚᱯᱮᱠᱠᱷᱚ ᱥᱤᱧᱚᱛ ᱫᱤᱥᱚᱢ ᱨᱮ ᱡᱟᱦᱟᱸᱭ ᱜᱮ ᱡᱟᱦᱟᱸᱴᱟᱜ ᱫᱷᱚᱨᱢᱚᱭ ᱦᱟᱛᱟᱣ ᱫᱟᱲᱮᱭᱟᱜᱼᱟᱭ, ᱢᱮᱱᱠᱷᱟᱱ ᱛᱮᱦᱮᱧ ᱡᱟᱦᱟᱸᱭ ᱜᱮ ᱡᱟᱦᱟᱸᱴᱟᱜ ᱫᱷᱚᱨᱢᱚᱭ ᱦᱟᱛᱟᱣ ᱫᱟᱲᱮᱭᱟᱜᱼᱟ, ᱡᱟᱦᱟᱸ ᱞᱮᱠᱟ ᱡᱚᱛᱷᱟᱛᱟ ᱥᱮ ᱡᱟᱦᱟᱸ ᱞᱮᱠᱟ ᱦᱮᱸ ᱥᱟᱹᱨᱤ ᱢᱮᱱᱟᱜᱼᱟ, ᱴᱷᱤᱠ ᱚᱱᱠᱟ ᱜᱮ ᱱᱚᱣᱟ ᱦᱚᱸ ᱦᱮᱸ ᱥᱟᱹᱨᱤ ᱢᱮᱱᱟᱜᱼᱟ ᱡᱮ ᱢᱤᱫᱴᱟᱝ ᱡᱟᱹᱛᱤ ᱦᱩᱭ ᱠᱟᱛᱮᱫ ᱟᱨ ᱢᱤᱫᱴᱟᱝ ᱡᱟᱹᱛᱤ ᱨᱮᱭᱟᱜ ᱵᱚᱸᱜᱟ ᱵᱩᱨᱩ, ᱟᱹᱨᱤᱪᱟᱹᱞᱤ, ᱞᱟᱭᱼᱞᱟᱠᱪᱟᱨ ᱵᱟᱭ ᱚᱯᱚᱢᱟᱱ ᱫᱟᱲᱮᱭᱟᱜᱼᱟ᱾ ᱢᱮᱱᱠᱷᱟᱱ ᱛᱮᱦᱮᱧ ᱠᱤᱪᱷᱩᱜᱟᱱ ᱰᱩᱯᱞᱤᱠᱮᱴ ᱥᱟᱱᱛᱟᱲ, ᱥᱟᱱᱛᱟᱲ ᱧᱩᱛᱩᱢ ᱞᱟᱹᱭ ᱠᱟᱛᱮᱫ ᱥᱟᱱᱛᱟᱲᱟᱜ ᱢᱟᱨᱟᱝ ᱢᱟᱨᱟᱝ ᱠᱟᱛᱷᱟ ᱠᱚ ᱞᱟᱹᱭᱟ, ᱟᱨ ᱛᱮᱦᱮᱧ ᱩᱱᱠᱩ ᱥᱟᱱᱛᱟᱲ ᱜᱮ, ᱢᱟᱱᱮ ᱩᱱᱠᱩ ᱰᱩᱯᱞᱤᱠᱮᱴ ᱥᱟᱱᱛᱟᱲ ᱜᱮ ᱟᱠᱚ ᱫᱚ ᱛᱮᱦᱮᱧ ᱢᱟᱨᱟᱝ ᱵᱩᱨᱩ, ᱢᱟᱱᱮ ᱥᱟᱱᱛᱟᱲ ᱠᱚᱭᱤᱡ ᱡᱟᱦᱟᱸᱭ ᱵᱚᱸᱜᱟ ᱢᱟᱨᱟᱝ ᱵᱩᱨᱩ, ᱱᱩᱭ ᱫᱚ ᱥᱚᱭᱛᱟᱱ ᱢᱮᱱᱛᱮ ᱠᱚ ᱚᱯᱚᱢᱟᱱᱮ ᱠᱟᱱᱟ ᱠᱚ᱾ ᱟᱹᱰᱤ ᱞᱟᱡᱟ ᱯᱟᱲᱟ ᱠᱟᱛᱷᱟ, ᱟᱹᱰᱤ ᱫᱩᱠ ᱨᱮᱱᱟᱜ ᱠᱟᱛᱷᱟ᱾ ᱛᱮᱦᱮᱧ ᱡᱟᱦᱟᱸᱭ ᱥᱟᱱᱛᱟᱲ ᱠᱚ ᱛᱟᱦᱮᱸ ᱠᱟᱱᱟ ᱢᱤᱫ ᱚᱠᱛᱚ ᱨᱮ, ᱢᱮᱱᱠᱷᱟᱱ ᱱᱤᱛᱚᱜ ᱩᱱᱠᱩ ᱤᱥᱟᱹᱭ ᱫᱷᱚᱨᱚᱢ ᱥᱮ ᱠᱷᱨᱤᱥᱴᱟᱱ ᱫᱷᱚᱨᱚᱢ ᱨᱮ ᱪᱟᱞᱟᱣ ᱠᱟᱛᱮ, ᱡᱟᱦᱟᱸ ᱫᱚ ᱰᱩᱯᱞᱤᱠᱮᱴ ᱥᱟᱱᱛᱟᱲ ᱵᱚᱱ ᱢᱮᱛᱟ ᱠᱚ ᱠᱟᱱᱟ, ᱱᱩᱠᱩ ᱠᱚ ᱛᱮᱦᱮᱧ ᱱᱩᱠᱩ ᱢᱟᱨᱟᱝ ᱵᱩᱨᱩ, ᱡᱟᱦᱟᱸᱭ ᱫᱚ ᱦᱩᱭᱩᱜ ᱠᱟᱱᱟ ᱥᱟᱱᱛᱟᱲ ᱠᱚᱭᱤᱡ ᱵᱚᱸᱜᱟ, ᱱᱩᱭ ᱠᱚ ᱚᱯᱚᱢᱟᱱᱮ ᱠᱟᱱᱟ ᱠᱚ᱾ ᱡᱟᱦᱟᱸ ᱫᱚ ᱦᱩᱭᱩᱜ ᱠᱟᱱᱟ ᱜᱤᱨᱡᱟ ᱨᱮ ᱟᱠᱚ ᱡᱚᱠᱷᱚᱱ ᱠᱚ ᱪᱟᱞᱟᱜ ᱠᱟᱱᱟ ᱟᱨ ᱚᱱᱟ ᱜᱤᱨᱡᱟ ᱨᱮ ᱪᱟᱞᱟᱣ ᱠᱟᱛᱮ ᱱᱤᱝᱠᱟᱹᱱᱟᱜ ᱠᱚ ᱥᱮᱨᱮᱧ ᱫᱟᱠᱚ᱾ ᱟᱨ ᱱᱤᱭᱟᱹ ᱤᱫᱤ ᱠᱟᱛᱮ ᱜᱮ ᱡᱟᱦᱟᱸ ᱞᱮᱠᱟ ᱢᱮᱨᱤ ᱦᱟᱸᱥᱫᱟ, ᱱᱩᱭ ᱦᱚᱸ ᱡᱟᱦᱟᱸ ᱞᱮᱠᱟᱱᱟᱜ ᱥᱮᱨᱮᱧ ᱮ ᱛᱩᱫ ᱞᱮᱫᱟ, ᱟᱨ ᱱᱚᱣᱟ ᱥᱮᱨᱮᱧ ᱤᱫᱤ ᱠᱟᱛᱮ ᱡᱟᱦᱟᱸ ᱞᱮᱠᱟ ᱱᱚᱣᱟ ᱡᱟᱦᱟᱸ ᱥᱮᱨᱮᱧ ᱢᱟᱨᱟᱝ ᱵᱩᱨᱩ ᱥᱚᱭᱛᱟᱱ, ᱱᱚᱣᱟ ᱴᱷᱤᱠ ᱚᱱᱟ ᱥᱮᱨᱮᱧ ᱜᱮ ᱛᱩᱫ ᱞᱮᱫᱟᱭ᱾ ᱟᱨ ᱚᱱᱟ ᱤᱭᱩᱴᱤᱭᱩᱵᱽ ᱨᱮ ᱟᱯᱞᱳᱰ ᱯᱚᱨᱮ ᱥᱟᱱᱟᱢ ᱯᱟᱠᱟᱲ ᱨᱮᱱ, ᱢᱟᱱᱮ ᱱᱚᱣᱟ ᱥᱤᱧᱚᱛ ᱫᱤᱥᱚᱢ ᱨᱮᱱ ᱡᱟᱦᱟᱸ ᱡᱟᱦᱟᱸ ᱡᱟᱭᱜᱟ ᱠᱚᱨᱮ ᱥᱟᱱᱛᱟᱲ ᱦᱚᱯᱚᱱ ᱠᱚ ᱢᱮᱱᱟᱜ ᱠᱚᱣᱟ, ᱱᱩᱠᱩ ᱟᱹᱰᱤ ᱡᱳᱨ ᱠᱚ ᱵᱤᱨᱳᱫᱷ ᱞᱮᱫᱟ ᱠᱚ᱾ ᱠᱷᱟᱥ ᱠᱟᱨᱛᱮ ᱥᱟᱱᱛᱟᱲ ᱯᱟᱨᱜᱟᱱᱟ ᱨᱮᱦᱚᱸ ᱥᱟᱱᱛᱟᱲ ᱠᱚ ᱵᱤᱨᱳᱫᱷ ᱞᱮᱫᱟ ᱠᱚ ᱡᱮ ᱢᱟᱨᱟᱝ ᱵᱩᱨᱩ ᱥᱚᱭᱛᱟᱱ ᱪᱮᱫᱟᱜ ᱢᱮᱨᱤ ᱦᱟᱸᱥᱫᱟᱭ ᱞᱟᱹᱭ ᱠᱟᱱᱟᱭ᱾ ᱟᱨ ᱚᱱᱟ ᱞᱮᱠᱟᱛᱮ ᱩᱱᱤ ᱢᱮᱨᱤ ᱦᱟᱸᱥᱫᱟ ᱤᱠᱟᱹ ᱦᱚᱸᱠᱚ ᱦᱟᱛᱟᱣ ᱦᱚᱪᱚ ᱞᱮᱫᱮᱭᱟ ᱡᱮ ᱱᱤᱝᱠᱟᱹᱱᱟᱜ ᱠᱟᱛᱷᱟ ᱛᱮᱦᱮᱧ ᱢᱟᱱᱮ ᱥᱟᱱᱛᱟᱲ ᱠᱚᱭᱤᱡ ᱵᱚᱸᱜᱟ ᱢᱟᱨᱟᱝ ᱵᱩᱨᱩ ᱤᱫᱤ ᱠᱟᱛᱮ ᱪᱮᱫᱟᱜ ᱮᱢ ᱞᱟᱹᱭ ᱠᱮᱫᱟ ᱚᱱᱟ ᱥᱮᱨᱮᱧ ᱛᱟᱞᱟᱛᱮ᱾ ᱟᱨ ᱚᱱᱟ ᱞᱮᱠᱟᱛᱮ ᱱᱤᱛᱚᱜ ᱡᱟᱦᱟᱸ ᱞᱮᱠᱟ ᱠᱚᱱᱴᱨᱳᱵᱷᱟᱨᱥᱤ ᱨᱟᱠᱟᱵ ᱟᱠᱟᱱᱟ, ᱱᱤᱛᱚᱜ ᱡᱟᱦᱟᱸ ᱞᱮᱠᱟ ᱦᱩᱞᱟᱹᱪᱚᱢᱠᱟ ᱨᱟᱠᱟᱵ ᱟᱠᱟᱱᱟ, ᱱᱤᱛᱚᱜ ᱡᱟᱦᱟᱸ ᱞᱮᱠᱟ ᱠᱟᱛᱷᱟ ᱨᱟᱯᱟᱪᱟᱜ ᱥᱮᱴᱮᱨ ᱟᱠᱟᱱᱟ, ᱡᱮ ᱦᱩᱭᱩᱜ ᱠᱟᱱᱟ ᱫᱩᱢᱠᱟ ᱫᱤᱥᱚᱢ ᱨᱤᱱᱤᱡ ᱮᱞᱵᱟᱢ ᱡᱚᱜᱚᱛ ᱨᱤᱱᱤᱡ ᱧᱩᱢ ᱧᱩᱛᱩᱢᱟᱱ ᱥᱮᱨᱮᱧ ᱯᱟᱹᱨᱩᱠᱷᱤᱭᱟᱹ ᱥᱴᱤᱯᱷᱟᱱ ᱴᱩᱰᱩᱭᱤᱡ ᱟᱡ ᱵᱟᱹᱦᱩ ᱥᱮ ᱟᱡ ᱮᱨᱟ, ᱡᱟᱦᱟᱸ ᱫᱚ ᱦᱩᱭᱩᱜ ᱠᱟᱱᱟ ᱟᱯᱥᱟᱨᱟ ᱢᱩᱨᱢᱩ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮ ᱱᱚᱣᱟ ᱥᱮᱨᱮᱧ ᱟᱯᱞᱳᱰ ᱢᱮᱱᱟᱜᱼᱟ᱾ ᱟᱨ ᱱᱚᱣᱟ ᱥᱮᱨᱮᱧ ᱛᱮ ᱛᱮᱦᱮᱧ ᱥᱟᱱᱛᱟᱲ ᱠᱚᱭᱤᱡ ᱵᱚᱸᱜᱟ ᱢᱟᱨᱟᱝ ᱵᱩᱨᱩ ᱠᱚ ᱚᱯᱚᱢᱟᱱᱮ ᱠᱟᱱᱟ ᱠᱚ᱾ ᱥᱟᱹᱨᱤᱜᱮ ᱛᱮᱦᱮᱧ ᱥᱟᱱᱛᱟᱲ ᱠᱚᱭᱤᱡ ᱵᱚᱸᱜᱟ ᱠᱚ ᱚᱯᱚᱢᱟᱱᱮ ᱠᱟᱱᱟ, ᱛᱮᱦᱮᱧ ᱥᱟᱱᱛᱟᱲ ᱠᱚ ᱟᱹᱨᱤᱪᱟᱹᱞᱤ ᱠᱚ ᱚᱯᱚᱢᱟᱱ ᱫᱟᱠᱚ, ᱛᱮᱦᱮᱧ ᱥᱟᱱᱛᱟᱲ ᱠᱚᱣᱟᱜ ᱞᱟᱭᱼᱞᱟᱠᱪᱟᱨ ᱠᱚ ᱚᱯᱚᱢᱟᱱ ᱫᱟᱠᱚ᱾ ᱛᱮᱦᱮᱧ ᱫᱚ ᱱᱚᱣᱟ ᱫᱚ ᱢᱤᱫᱴᱟᱝ ᱦᱟᱦᱟᱲᱟᱜ, ᱢᱤᱫᱴᱟᱝ ᱡᱟᱹᱛᱤ ᱥᱮᱱᱴᱤᱢᱮᱱᱴ ᱨᱮᱱᱟᱜ ᱢᱤᱫᱴᱟᱝ ᱠᱟᱛᱷᱟ ᱠᱟᱱᱟ᱾ ᱛᱮᱦᱮᱧ ᱟᱵᱚ ᱵᱚᱱ ᱧᱮᱞᱟ, ᱠᱤᱪᱷᱩ ᱫᱤᱱ ᱢᱟᱲᱟᱝ ᱨᱮ ᱡᱟᱦᱟᱸ ᱞᱮᱠᱟ ᱥᱟᱱᱛᱟᱲ ᱯᱚᱨᱜᱚᱱᱟ ᱨᱮ ᱚᱞᱪᱤᱠᱤ ᱠᱚ ᱵᱤᱨᱳᱫᱷ ᱞᱮᱫᱟ ᱠᱤᱪᱷᱩ ᱜᱟᱱ ᱯᱟᱹᱴᱷᱩᱣᱟᱹ ᱠᱚ, ᱴᱷᱤᱠ ᱚᱱᱠᱟ ᱜᱮ ᱚᱱᱟ ᱥᱟᱱᱛᱟᱲ ᱯᱚᱨᱜᱚᱱᱟ ᱨᱮᱜᱮ ᱛᱮᱦᱮᱧ ᱡᱟᱦᱟᱸᱭ ᱥᱴᱤᱯᱷᱟᱱ ᱴᱩᱰᱩ ᱟᱭᱟᱜ ᱤᱭᱩᱴᱤᱭᱩᱵᱽ ᱪᱮᱱᱮᱞ ᱨᱮ ᱦᱮᱡ ᱠᱟᱛᱮ ᱦᱚᱸᱭ ᱞᱟᱹᱭ ᱠᱮᱫᱟᱭ ᱡᱮ ᱤᱧ ᱚᱞᱪᱤᱠᱤᱧ ᱥᱟᱯᱳᱨᱴᱟ, ᱤᱧ ᱚᱞᱪᱤᱠᱤᱧ ᱥᱟᱯᱳᱨᱴᱟ, ᱱᱤᱭᱟᱹ ᱠᱟᱛᱷᱟ ᱦᱚᱸᱭ ᱞᱟᱹᱭ ᱠᱮᱫᱟᱭ᱾ ᱢᱮᱱᱠᱷᱟᱱ ᱛᱮᱦᱮᱧ ᱱᱚᱣᱟ ᱥᱮᱨᱮᱧ ᱛᱟᱞᱟ ᱠᱷᱚᱱᱟᱜ, ᱱᱚᱣᱟ ᱠᱷᱚᱱᱟᱜ ᱦᱚᱸ ᱵᱩᱡᱷᱟᱹᱜ ᱠᱟᱱᱟ ᱡᱮ ᱟᱡ ᱵᱟᱹᱦᱩ ᱛᱮᱦᱮᱧ ᱱᱚᱣᱟ ᱤᱭᱩᱴᱤᱭᱩᱵᱽ ᱪᱮᱱᱮᱞ ᱨᱮ ᱡᱟᱦᱟᱸ ᱞᱮᱠᱟᱱᱟᱜ ᱥᱮᱨᱮᱧᱮ ᱟᱯᱞᱳᱰ ᱠᱟᱫᱟ ᱥᱮ ᱡᱟᱦᱟᱸ ᱞᱮᱠᱟᱱᱟᱜ ᱥᱮᱨᱮᱧ ᱛᱮᱦᱮᱧ ᱯᱟᱥᱱᱟᱣ ᱠᱟᱫᱟᱭ, ᱱᱚᱣᱟ ᱠᱷᱚᱱᱟᱜ ᱵᱩᱡᱷᱟᱹᱜ ᱠᱟᱱᱟ ᱡᱮ ᱥᱴᱤᱯᱷᱟᱱ ᱴᱩᱰᱩ ᱛᱮᱦᱮᱧ ᱤᱭᱩᱴᱤᱭᱩᱵᱽ ᱨᱮ ᱦᱮᱡ ᱠᱟᱛᱮ ᱡᱟᱦᱟᱸ ᱠᱟᱛᱷᱟᱭ ᱞᱟᱹᱭ ᱠᱟᱫᱟ ᱡᱮ ᱤᱧ ᱚᱞᱪᱤᱠᱤᱧ ᱥᱟᱯᱳᱨᱴᱟ, ᱢᱮᱱᱠᱷᱟᱱ ᱚᱱᱟ ᱫᱚ ᱟᱫᱚ ᱢᱚᱱᱮ ᱠᱷᱚᱱᱟᱜ ᱫᱚ ᱯᱟᱞᱮᱱ ᱵᱟᱭ ᱞᱟᱹᱭ ᱠᱟᱫᱟ᱾ ᱟᱨ ᱚᱱᱟ ᱠᱷᱟᱹᱛᱤᱨ ᱛᱮ ᱛᱮᱦᱮᱧ ᱟᱭᱟᱜ ᱢᱚᱱᱮ ᱵᱷᱤᱛᱤᱨ ᱨᱮ ᱡᱟᱦᱟᱸ ᱚᱨᱤᱡᱤᱱᱟᱞ ᱠᱟᱛᱷᱟ ᱢᱮᱱᱟᱜᱼᱟ, ᱛᱮᱦᱮᱧ ᱢᱚᱱᱮ ᱵᱷᱤᱛᱤᱨ ᱨᱮ ᱡᱟᱦᱟᱸ ᱠᱟᱛᱷᱟ ᱢᱮᱱᱟᱜᱼᱟ, ᱱᱚᱣᱟ ᱫᱚ ᱯᱟᱞᱮᱱ ᱟᱡ ᱵᱟᱭ ᱞᱟᱹᱭ ᱠᱮᱫᱟ᱾ ᱢᱮᱱᱠᱷᱟᱱ ᱡᱟᱛᱮ ᱥᱟᱱᱛᱟᱲ ᱠᱚ ᱛᱟᱞᱟᱨᱮ ᱟᱭᱟᱜ ᱮᱞᱵᱟᱢ ᱡᱚᱜᱚᱛ ᱨᱮ ᱧᱩᱛᱩᱢ ᱛᱟᱦᱮᱱ ᱛᱟᱭᱢᱟ, ᱧᱩᱛᱩᱢ ᱟᱞᱚ ᱰᱩᱵᱩᱡᱚᱜ ᱛᱟᱭᱢᱟ, ᱧᱩᱛᱩᱢ ᱡᱩᱜᱮ ᱡᱩᱜᱮ ᱡᱤᱭᱟᱹᱲ ᱛᱟᱦᱮᱱ ᱛᱟᱭᱢᱟ, ᱟᱨ ᱚᱱᱟ ᱠᱷᱟᱹᱛᱤᱨ ᱛᱮ ᱱᱩᱭ ᱛᱮᱦᱮᱧ ᱤᱭᱩᱴᱤᱭᱩᱵᱽ ᱪᱮᱱᱮᱞ ᱨᱮ, ᱢᱟᱱᱮ ᱥᱳᱥᱟᱞ ᱢᱤᱰᱤᱭᱟ ᱨᱮ ᱦᱮᱡ ᱠᱟᱛᱮ ᱱᱤᱝᱠᱟᱹᱱᱟᱜ ᱠᱟᱛᱷᱟ ᱫᱚᱭ ᱞᱟᱹᱭ ᱞᱮᱫᱟ ᱡᱮ ᱤᱧ ᱫᱚ ᱚᱞᱪᱤᱠᱤᱧ ᱥᱟᱯᱳᱨᱴᱟ᱾ ᱢᱮᱱᱠᱷᱟᱱ ᱡᱟᱦᱟᱸᱭ ᱛᱮᱦᱮᱧ ᱞᱟᱹᱞᱟᱹᱭ ᱠᱟᱱᱟ, ᱡᱟᱦᱟᱸᱭ ᱥᱴᱤᱯᱷᱟᱱ ᱴᱩᱰᱩᱭ ᱞᱟᱹᱞᱟᱹᱭ ᱠᱟᱱᱟ ᱡᱮ ᱤᱧ ᱚᱞᱪᱤᱠᱤᱧ ᱥᱟᱯᱳᱨᱴᱟ, ᱩᱱᱤ ᱟᱡ ᱵᱟᱹᱦᱩ ᱜᱮ ᱥᱮ ᱩᱱᱤ ᱚᱲᱟᱜ ᱮᱨᱟ ᱜᱮ ᱛᱮᱦᱮᱧ ᱤᱭᱩᱴᱤᱭᱩᱵᱽ ᱪᱮᱱᱮᱞ ᱨᱮ ᱱᱤᱝᱠᱟᱹᱱᱟᱜ ᱥᱮᱨᱮᱧᱮ ᱟᱯᱞᱳᱰ ᱠᱟᱫᱟ, ᱡᱟᱦᱟᱸ ᱨᱮᱫᱚ ᱞᱟᱹᱞᱟᱹᱭ ᱠᱟᱱᱟᱭ ᱡᱮ ᱢᱟᱨᱟᱝ ᱵᱩᱨᱩ ᱫᱚ ᱥᱚᱭᱛᱟᱱ ᱠᱟᱱᱟᱭ᱾ ᱪᱮᱫ ᱮ ᱞᱟᱹᱭ ᱠᱮᱫᱟ, ᱟᱨ ᱢᱤᱫ ᱫᱷᱟᱣ ᱵᱚᱱ ᱟᱸᱡᱚᱢ ᱞᱮᱜᱮ ᱱᱚᱣᱟ ᱵᱷᱤᱰᱤᱭᱳ ᱨᱮ᱾ ᱮᱠᱫᱚᱢ ᱟᱵᱚ ᱱᱚᱰᱮ ᱡᱩᱫᱤ ᱵᱚᱱ ᱧᱮᱞᱟ ᱡᱮ ᱞᱟᱦᱟ ᱨᱮᱜᱮ ᱟᱯᱥᱟᱨᱟ ᱢᱩᱨᱢᱩ, ᱱᱩᱭ ᱡᱟᱦᱟᱸ ᱥᱴᱤᱯᱷᱟᱱ ᱴᱩᱰᱩ ᱵᱟᱹᱦᱩ, ᱞᱟᱦᱟ ᱨᱮᱜᱮ ᱢᱮᱱᱟᱭᱟ, ᱞᱟᱭᱤᱱ ᱨᱮᱱᱟᱜ ᱞᱟᱦᱟ ᱨᱮᱜᱮ ᱢᱮᱱᱟᱭᱟ ᱟᱨ ᱱᱤᱝᱠᱟᱹ ᱥᱮᱨᱮᱧ ᱫᱟᱭ, ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱚᱱᱟ ᱥᱟᱶ ᱥᱟᱶᱛᱮ ᱛᱮᱦᱮᱧ ᱱᱤᱝᱠᱟᱹᱱᱟᱜ ᱥᱮᱨᱮᱧ ᱛᱟᱞᱟᱛᱮ ᱡᱟᱦᱟᱸ ᱞᱮᱠᱟ ᱟᱵᱚ ᱥᱟᱱᱛᱟᱲ ᱠᱚᱭᱤᱡ ᱵᱚᱸᱜᱟ ᱵᱩᱨᱩ ᱠᱚ ᱚᱯᱚᱢᱟᱱᱮ ᱠᱟᱱᱟ, ᱟᱨ ᱚᱱᱟ ᱥᱟᱶ ᱥᱟᱶᱛᱮ ᱛᱮᱦᱮᱧ ᱠᱤᱪᱷᱩ ᱫᱤᱱ ᱞᱟᱦᱟ ᱨᱮ ᱡᱟᱦᱟᱸ ᱞᱮᱠᱟ ᱚᱞᱪᱤᱠᱤ ᱠᱚ ᱚᱯᱚᱢᱟᱱ ᱠᱟᱫᱟ, ᱱᱩᱠᱩ ᱫᱚ ᱢᱤᱫ ᱠᱟᱛᱷᱟ ᱛᱮ ᱞᱟᱹᱭ ᱞᱮᱠᱷᱟᱱ ᱚᱨᱤᱡᱤᱱᱟᱞᱤ ᱡᱟᱦᱟᱸᱭ ᱥᱟᱱᱛᱟᱲ ᱛᱮᱠᱚ ᱞᱟᱹᱭᱚᱜ ᱠᱟᱱᱟ ᱥᱮ ᱡᱟᱦᱟᱸ ᱟᱠᱚ ᱮᱥᱴᱤ ᱡᱩᱲᱟᱹ ᱠᱚ ᱦᱟᱛᱟᱣ ᱮᱫᱟ, ᱱᱩᱠᱩ ᱫᱚ ᱯᱟᱞᱮᱱ ᱥᱟᱱᱛᱟᱲ ᱫᱚᱠᱚ ᱵᱟᱝ ᱠᱟᱱᱟ᱾ ᱢᱤᱫ ᱠᱟᱛᱷᱟ ᱛᱮ ᱱᱩᱠᱩ ᱫᱚ ᱞᱟᱹᱭ ᱞᱮᱠᱷᱟᱱ ᱱᱩᱠᱩ ᱫᱚ ᱰᱩᱯᱞᱤᱠᱮᱴ ᱥᱟᱱᱛᱟᱲ ᱠᱟᱱᱟ ᱠᱚ᱾ ᱟᱨ ᱛᱮᱦᱮᱧ ᱚᱱᱟ ᱠᱷᱟᱹᱛᱤᱨ ᱛᱮ ᱛᱮᱦᱮᱧ ᱱᱤᱝᱠᱟᱹᱱᱟᱜ ᱢᱤᱫᱴᱟᱝ ᱯᱚᱨ ᱢᱤᱫᱴᱟᱝ ᱥᱮᱨᱮᱧ ᱛᱟᱞᱟᱛᱮ ᱱᱤᱝᱠᱟᱹ ᱢᱤᱫᱴᱟᱝ ᱯᱚᱨ ᱢᱤᱫᱴᱟᱝ ᱟᱨᱦᱚᱸ ᱟᱹᱰᱤ ᱟᱭᱢᱟ ᱫᱤᱠ ᱥᱮᱫ ᱛᱮ ᱟᱠᱚ ᱛᱮᱦᱮᱧ ᱢᱟᱨᱟᱝ ᱵᱩᱨᱩ ᱠᱚ ᱚᱯᱚᱢᱟᱱᱮ ᱠᱟᱱᱟ ᱠᱚ᱾ ᱟᱨ ᱱᱚᱣᱟ ᱤᱫᱤ ᱠᱟᱛᱮ ᱱᱮ ᱦᱟᱹᱵᱤᱡ ᱛᱮᱦᱚᱸ ᱥᱟᱱᱛᱟᱲ ᱯᱚᱨᱜᱚᱱᱟ ᱨᱮ ᱡᱟᱦᱟᱸ ᱛᱤᱱᱟᱹᱜ ᱜᱟᱱ ᱥᱟᱱᱛᱟᱲ ᱠᱚ ᱱᱤᱭᱟᱹ ᱤᱫᱤ ᱠᱟᱛᱮ ᱠᱚ ᱞᱟᱹᱞᱟᱹᱭ ᱠᱟᱱᱟ ᱡᱮ ᱚᱞᱪᱤᱠᱤ ᱵᱟᱞᱮ ᱵᱤᱨᱳᱫᱷ ᱫᱟᱞᱮ, ᱥᱮ ᱟᱞᱮ ᱥᱟᱱᱛᱟᱲ ᱠᱟᱱᱟᱞᱮ, ᱥᱟᱱᱛᱟᱲᱟᱜ ᱱᱚᱣᱟ ᱵᱷᱟᱥᱟ, ᱥᱟᱱᱛᱟᱲᱟᱜ ᱤᱫᱤ ᱠᱟᱛᱮ ᱡᱟᱦᱟᱸ ᱛᱤᱱᱟᱹᱜ ᱜᱚᱨᱚᱵᱽ ᱠᱚ ᱯᱟᱥᱱᱟᱣ ᱫᱟᱠᱚ, ᱱᱩᱠᱩ ᱫᱚ ᱯᱟᱞᱮᱱ ᱚᱨᱤᱡᱤᱱᱟᱞ ᱥᱟᱱᱛᱟᱲ ᱫᱚᱠᱚ ᱵᱟᱝ ᱠᱟᱱᱟ, ᱰᱩᱯᱞᱤᱠᱮᱴ ᱥᱟᱱᱛᱟᱲ ᱠᱟᱱᱟ ᱠᱚ᱾ ᱟᱨ ᱚᱱᱟ ᱞᱮᱠᱟᱛᱮ ᱛᱮᱦᱮᱧ ᱥᱴᱤᱯᱷᱟᱱ ᱴᱩᱰᱩ ᱦᱚᱸ ᱚᱱᱟ ᱨᱤᱱᱤᱡ ᱢᱤᱫ ᱦᱚᱲ ᱠᱟᱱᱟ᱾ ᱟᱨ ᱚᱱᱟ ᱥᱟᱶ ᱥᱟᱶᱛᱮ ᱱᱤᱭᱟᱹ ᱤᱫᱤ ᱠᱟᱛᱮ ᱟᱵᱚ ᱡᱟᱦᱟᱸ ᱞᱮᱠᱟ ᱵᱚᱱ ᱧᱮᱞᱟ ᱡᱮ ᱥᱴᱤᱯᱷᱟᱱ ᱴᱩᱰᱩ ᱤᱫᱤ ᱠᱟᱛᱮ ᱡᱟᱦᱟᱸ ᱞᱮᱠᱟ ᱱᱤᱛᱚᱜ ᱥᱳᱥᱟᱞ ᱢᱤᱰᱤᱭᱟ ᱛᱟᱞᱟᱨᱮ ᱠᱚᱱᱴᱨᱳᱵᱷᱟᱨᱥᱤ ᱨᱟᱠᱟᱵ ᱟᱠᱟᱱᱟ, ᱢᱮᱱᱠᱷᱟᱱ ᱱᱚᱣᱟ ᱤᱫᱤ ᱠᱟᱛᱮ ᱟᱭᱟᱜ ᱠᱳᱱᱳ ᱚᱯᱤᱱᱤᱭᱚᱱ ᱦᱚᱸ ᱵᱟᱝ ᱧᱮᱞᱚᱜ ᱠᱟᱱᱟ᱾ ᱢᱮᱱᱠᱷᱟᱱ ᱱᱤᱭᱟᱹ ᱤᱫᱤ ᱠᱟᱛᱮ ᱱᱤᱭᱟᱹ ᱞᱟᱦᱟ ᱨᱮᱦᱚᱸ ᱡᱟᱦᱟᱸ ᱞᱮᱠᱟ ᱟᱵᱚ ᱵᱚᱱ ᱧᱮᱞ ᱟᱠᱟᱫ ᱜᱮᱭᱟ, ᱨᱳᱢᱟᱱ ᱪᱤᱠᱤ ᱯᱨᱚᱪᱟᱨ ᱯᱟᱥᱱᱟᱣᱟᱭ ᱱᱤᱝᱠᱟᱹᱱᱟᱜ ᱢᱤᱫᱴᱟᱝ ᱥᱮᱨᱮᱧ ᱦᱚᱸ ᱟᱡ ᱮ ᱛᱩᱫ ᱟᱠᱟᱫᱟᱭ ᱥᱮ ᱱᱤᱝᱠᱟᱹᱱᱟᱜ ᱥᱮᱨᱮᱧ ᱦᱚᱸ ᱢᱤᱫᱴᱟᱝ ᱤᱭᱩᱴᱤᱭᱩᱵᱽ ᱪᱮᱱᱮᱞ ᱨᱮ ᱛᱩᱫ ᱟᱠᱟᱱᱟ᱾ ᱱᱚᱣᱟ ᱵᱚᱱ ᱧᱮᱞ ᱟᱠᱟᱫ ᱜᱮᱭᱟ ᱥᱴᱤᱯᱷᱟᱱ ᱴᱩᱰᱩᱣᱟᱜ ᱱᱤᱝᱠᱟᱹᱱᱟᱜ ᱥᱮᱨᱮᱧ᱾ ᱟᱨ ᱚᱱᱟ ᱥᱟᱶ ᱥᱟᱶᱛᱮ ᱫᱚᱦᱲᱟ ᱱᱤᱛᱚᱜ ᱟᱨᱦᱚᱸ ᱟᱡ ᱵᱟᱹᱦᱩᱣᱟᱜ ᱤᱭᱩᱴᱤᱭᱩᱵᱽ ᱪᱮᱱᱮᱞ ᱨᱮᱦᱚᱸ ᱱᱤᱝᱠᱟᱹᱱᱟᱜ ᱥᱮᱨᱮᱧ ᱧᱮᱞ ᱧᱟᱢ ᱮᱱᱟ᱾ ᱟᱨ ᱚᱱᱟ ᱞᱮᱠᱟᱛᱮ ᱱᱚᱰᱮ ᱠᱷᱚᱱᱟᱜ ᱯᱷᱟᱨᱪᱟ ᱯᱷᱟᱹᱨᱪᱤ ᱵᱩᱡᱷᱟᱹᱜ ᱠᱟᱱᱟ ᱡᱮ ᱱᱩᱠᱩ ᱥᱟᱱᱛᱟᱲᱟᱜ ᱯᱷᱤᱞᱢ ᱤᱱᱰᱟᱥᱴᱨᱤ ᱨᱮ, ᱥᱟᱱᱛᱟᱲᱟᱜ ᱮᱞᱵᱟᱢ ᱡᱚᱜᱚᱛ ᱨᱮ ᱡᱟᱦᱟᱸ ᱛᱤᱱᱟᱹᱜ ᱜᱟᱱ ᱢᱟᱨᱟᱝ ᱢᱟᱨᱟᱝ ᱠᱟᱛᱷᱟ ᱠᱚ ᱞᱟᱹᱭᱟ, ᱥᱟᱱᱛᱟᱲᱤ ᱤᱱᱰᱟᱥᱴᱨᱤ ᱠᱚ ᱢᱟᱨᱟᱝ ᱤᱫᱤᱭᱟ, ᱥᱟᱱᱛᱟᱲᱤ ᱤᱱᱰᱟᱥᱴᱨᱤ ᱟᱨᱦᱚᱸ ᱩᱛᱱᱟᱹᱣ ᱥᱮᱫ ᱠᱚ ᱤᱫᱤᱭᱟᱠᱚ, ᱢᱮᱱᱠᱷᱟᱱ ᱚᱱᱟ ᱫᱚ ᱯᱟᱞᱮᱱ ᱟᱠᱚᱣᱟᱜ ᱢᱚᱱᱮ ᱠᱷᱚᱱᱟᱜ ᱫᱚ ᱵᱟᱠᱚ ᱞᱟᱹᱭᱟᱠᱚ᱾ ᱛᱮᱦᱮᱧ ᱩᱱᱠᱩ ᱫᱚ ᱮᱴᱟᱜ ᱡᱟᱹᱛᱤ ᱨᱮᱠᱚ ᱪᱟᱞᱟᱣ ᱠᱟᱱᱟ, ᱮᱴᱟᱜ ᱡᱟᱹᱛᱤ ᱨᱮᱱᱟᱜ ᱡᱤᱱᱤᱥ ᱠᱚ ᱥᱟᱯᱳᱨᱴ ᱟᱠᱚ, ᱢᱮᱱᱠᱷᱟᱱ ᱟᱠᱚ ᱠᱤᱪᱷᱩ ᱜᱟᱱ ᱯᱚᱯᱩᱞᱟᱨ ᱧᱟᱢ ᱞᱟᱹᱜᱤᱫ ᱛᱮ, ᱠᱤᱪᱷᱩ ᱜᱟᱱ ᱥᱟᱱᱛᱟᱲ ᱠᱚ ᱵᱚᱠᱟ ᱵᱩᱡᱷᱟᱹᱣ ᱞᱟᱹᱜᱤᱫ ᱛᱮ ᱛᱮᱦᱮᱧ ᱱᱤᱝᱠᱟᱹᱱᱟᱜ ᱫᱚ ᱥᱳᱥᱟᱞ ᱢᱤᱰᱤᱭᱟ ᱛᱟᱞᱟᱨᱮ ᱦᱮᱡ ᱠᱟᱛᱮ ᱟᱠᱚ ᱮᱲᱮ ᱠᱟᱛᱷᱟ ᱠᱚ ᱞᱟᱹᱭ ᱫᱟᱠᱚ᱾ ᱟᱨ ᱱᱤᱭᱟᱹ ᱦᱟᱹᱵᱤᱡ ᱛᱮ ᱱᱤᱭᱟᱹ ᱠᱚ ᱤᱫᱤ ᱠᱟᱛᱮ ᱥᱟᱱᱛᱟᱲ ᱯᱚᱨᱜᱚᱱᱟ ᱨᱮ ᱪᱮᱫ ᱠᱚ ᱞᱟᱹᱭᱟ ᱟᱨ ᱪᱮᱫ ᱵᱟᱝ ᱠᱚ ᱞᱟᱹᱭᱟ, ᱱᱚᱣᱟ ᱜᱮ ᱟᱵᱚ ᱛᱟᱞᱟ ᱛᱟᱺᱜᱤ ᱨᱮᱵᱚᱱ ᱛᱟᱦᱮᱱᱟ᱾ ᱛᱚ ᱢᱮᱱᱠᱷᱟᱱ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱟᱨ ᱱᱚᱣᱟ ᱵᱷᱤᱰᱤᱭᱳ ᱤᱫᱤ ᱠᱟᱛᱮ ᱟᱯᱮᱭᱟᱜ ᱫᱟᱢᱟᱱ ᱫᱤᱥ ᱦᱩᱫᱤᱥ ᱠᱟᱛᱷᱟ ᱠᱚ ᱱᱚᱣᱟ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱛᱚ ᱢᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾